ᱵᱟᱦᱟ ᱠᱤᱥᱠᱩ ᱚᱲᱟᱜ ᱨᱮ ᱟᱡ ᱟᱭᱳ ᱥᱟᱶᱛᱮ ᱟᱛᱳ ᱯᱮᱲᱟ ᱦᱚᱲ ᱠᱚ ᱨᱟᱜ ᱦᱚᱢᱚᱨ ᱡᱚᱝ ᱠᱟᱱᱟ ᱫᱟᱭᱟ ᱜᱮ᱾ ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱫᱮᱞᱟ ᱵᱚᱱ ᱜᱟᱛᱮ, ᱛᱮᱦᱮᱧ ᱟᱵᱚ ᱵᱚᱱ ᱜᱟᱞᱢᱟᱨᱟᱜᱼᱟ ᱵᱤᱨᱵᱷᱩᱢ ᱡᱮᱞᱟ ᱨᱮᱭᱟᱜ ᱨᱟᱢᱯᱩᱨᱦᱟᱴ ᱛᱷᱟᱱᱟ ᱵᱟᱨᱚᱢᱟᱹᱥᱤᱭᱟ ᱟᱛᱳ ᱨᱮᱭᱟᱜ ᱡᱟᱦᱟᱸ ᱜᱷᱚᱴᱚᱱᱟ ᱯᱩᱨᱟᱹ ᱭᱩᱴᱩᱵᱽ ᱨᱮ, ᱯᱷᱮᱥᱵᱩᱠ ᱨᱮ ᱥᱮ ᱥᱳᱥᱟᱞ ᱢᱤᱰᱤᱭᱟ ᱨᱮ ᱯᱩᱨᱟᱹ ᱜᱩᱨᱞᱟᱹᱣ ᱵᱟᱲᱟᱭ ᱠᱟᱱ ᱟᱨ ᱥᱟᱱᱟᱢ ᱦᱚᱲ ᱵᱚᱱ ᱵᱟᱲᱟᱭ ᱜᱮᱭᱟ᱾ ᱚᱱᱟ ᱜᱷᱚᱴᱚᱱᱟ ᱫᱚ ᱟᱵᱚ ᱟᱹᱫᱤᱵᱟᱹᱥᱤ ᱥᱟᱱᱛᱟᱞ ᱠᱚ ᱜᱷᱟᱨᱚᱸᱡᱽ ᱨᱮ ᱦᱩᱭ ᱠᱟᱱᱟ ᱟᱨ ᱢᱤᱫᱴᱮᱱ ᱥᱠᱩᱞ ᱜᱤᱫᱽᱨᱟᱹ ᱡᱟᱦᱟᱸᱭ ᱫᱚ ᱵᱟᱦᱟ ᱠᱤᱥᱠᱩ ᱠᱚ ᱢᱮᱛᱟᱭ ᱠᱟᱱ, ᱩᱱᱤᱜᱮ ᱱᱟᱦᱟᱪᱟᱨ ᱠᱟᱛᱮ, ᱜᱚᱡ ᱠᱟᱛᱮ, ᱵᱟᱨ ᱯᱮ ᱠᱩᱴᱨᱟᱹ ᱠᱟᱛᱮ ᱠᱚ ᱜᱤᱰᱤ ᱠᱟᱫᱮᱭᱟ ᱠᱮᱱᱮᱞ ᱨᱮ᱾ ᱟᱫᱚ ᱱᱚᱣᱟ ᱠᱚ ᱵᱟᱠᱷᱨᱟ ᱛᱮᱜᱮ ᱫᱮᱞᱟ ᱵᱤᱥᱛᱟᱨ ᱛᱮᱵᱚᱱ ᱜᱟᱞᱢᱟᱨᱟᱜᱼᱟ᱾ ᱟᱨ ᱚᱸᱰᱮ ᱪᱟᱞᱟᱣ ᱟᱠᱟᱱ ᱛᱟᱵᱚᱱᱟ ᱟᱵᱚᱨᱮᱱ ᱜᱮ ᱵᱞᱚᱜᱟᱨ ᱵᱟᱹᱵᱩ ᱴᱩᱰᱩ, ᱟᱨ ᱩᱱᱤᱜᱮ ᱟᱡ ᱜᱚᱜᱚ ᱵᱟᱵᱟ ᱥᱟᱞᱟᱜ ᱨᱤᱭᱮᱞᱤᱴᱤ ᱮ ᱵᱟᱰᱟᱭ ᱦᱚᱪᱚᱭᱮᱫ ᱵᱚᱱᱟ ᱡᱮ ᱢᱮᱱᱛᱮ ᱚᱠᱚᱭ ᱜᱚᱡ ᱟᱠᱟᱫᱮᱭᱟ, ᱚᱠᱟᱨᱮᱭ ᱯᱟᱲᱦᱟᱜ ᱠᱟᱱ ᱛᱟᱦᱮᱱᱟ, ᱪᱮᱫ ᱠᱚ ᱢᱮᱛᱟᱭ ᱠᱟᱱ ᱛᱟᱦᱮᱱᱟ ᱥᱮ ᱵᱟᱠᱚ ᱢᱮᱛᱟᱭ ᱠᱟᱱ ᱛᱟᱦᱮᱱᱟ, ᱟᱨ ᱪᱤᱠᱟ ᱠᱟᱛᱮ ᱩᱱᱤ ᱚᱠᱟᱨᱮ ᱪᱟᱞᱟᱣᱱᱟ ᱟᱨ ᱥᱟᱵ ᱠᱮᱫᱮᱭᱟ ᱠᱚ ᱥᱮ ᱵᱟᱠᱚ ᱥᱟᱵ ᱠᱮᱫᱮᱭᱟ, ᱩᱱᱤ ᱡᱟᱦᱟᱸᱭ ᱱᱚᱣᱟ ᱜᱷᱚᱴᱚᱱᱟ ᱨᱮ ᱟᱧᱡᱟᱢᱮ ᱮᱢ ᱟᱠᱟᱫ᱾ ᱛᱚᱵᱮ ᱫᱮᱞᱟ ᱵᱚᱱ ᱵᱤᱱᱟᱹ ᱵᱤᱞᱚᱢ ᱠᱟᱛᱮ ᱚᱱᱟ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱜᱮ᱾ ᱤᱧ ᱫᱚ ᱜᱚᱜᱚ ᱠᱟᱹᱱᱟᱹᱧ᱾ ᱩᱱᱤ ᱫᱚ ᱵᱤᱴᱤ ᱛᱟᱦᱮᱸ ᱠᱟᱱᱟ? ᱦᱮᱸ, ᱵᱤᱴᱤ ᱛᱟᱦᱮᱸ ᱠᱟᱱᱟ᱾ ᱥᱚᱸᱜᱮ ᱥᱚᱸᱜᱮ ᱛᱮ ᱦᱟᱸᱰᱮ ᱢᱮᱰᱟᱢ ᱴᱷᱮᱱ ᱤᱧ ᱯᱷᱳᱱ ᱠᱮᱫᱟ᱾ ᱩᱱᱤ ᱢᱮᱱᱫᱟ ᱯᱨᱟᱭᱵᱷᱮᱴ ᱴᱷᱮᱱ ᱦᱚᱸ ᱵᱟᱭ ᱥᱮᱴᱮᱨ ᱠᱟᱱᱟ᱾ ᱴᱤᱭᱩᱥᱚᱱ ᱢᱟᱥᱴᱟᱨ ᱫᱚ ᱢᱮᱰᱟᱢᱮ ᱛᱟᱦᱮᱸ ᱠᱟᱱᱟ ᱨᱟᱢᱯᱩᱨ ᱨᱮ᱾ ᱟᱵᱟᱨ ᱩᱱᱤ ᱢᱟᱥᱴᱟᱨ ᱡᱟᱦᱟᱸᱭ ᱞᱤᱧ ᱥᱚᱱᱫᱚᱦᱚᱭᱮᱫᱮ ᱠᱟᱱᱟ, ᱩᱱᱤ ᱢᱟᱥᱴᱟᱨ ᱚᱲᱟᱜ ᱞᱤᱧ ᱪᱟᱞᱟᱣ ᱮᱱᱟ᱾ ᱩᱱᱤ ᱦᱚᱸᱞᱤᱧ ᱠᱩᱞᱤ ᱠᱮᱫᱮᱭᱟ, ᱫᱩᱣᱟᱹᱨ ᱵᱷᱤᱛᱨᱤ ᱵᱚᱞᱮ ᱫᱩᱣᱟᱹᱨᱮ ᱡᱷᱤᱡ ᱠᱮᱫᱟ, ᱟᱵᱟᱨᱮ ᱥᱤᱧ ᱠᱮᱫᱟ, ᱟᱨ ᱚᱲᱟᱜ ᱥᱮᱫ ᱦᱚᱸ ᱵᱟᱭ ᱵᱚᱞᱚ ᱦᱚᱪᱚᱣᱟᱜ ᱞᱤᱧᱟ, ᱟᱹᱞᱤᱧ ᱦᱚᱸ ᱵᱟᱹᱞᱤᱧ ᱵᱚᱞᱚ ᱞᱮᱱᱟ᱾ ᱩᱱᱤ ᱦᱚᱸᱭ ᱢᱮᱱᱫᱟ, "ᱵᱟᱝ, ᱤᱧ ᱫᱚ ᱵᱟᱹᱧ ᱵᱟᱲᱟᱭᱟ᱾" ᱚᱲᱟᱜ ᱠᱚᱨᱮ ᱫᱚ ᱵᱟᱭ ᱞᱟᱹᱭ ᱵᱟᱲᱟ ᱞᱮᱫᱟ᱾ ᱢᱤᱫ ᱫᱷᱟᱣ ᱜᱮ ᱠᱷᱟᱹᱞᱤ ᱛᱟᱭᱚᱢᱚᱜᱼᱟ ᱛᱚ, ᱚᱠᱟ ᱚᱠᱟ ᱪᱚ ᱛᱟᱭᱚᱢᱚᱜᱼᱟ, ᱵᱚᱞᱮ ᱯᱨᱚᱛᱮᱠ ᱫᱚ ᱵᱟᱭ ᱛᱟᱭᱚᱢᱚᱜᱼᱟ᱾ ᱜᱤᱫᱽᱨᱟᱹ ᱠᱚ ᱦᱤᱡᱩᱜᱼᱟ ᱟᱨ ᱟᱡ ᱫᱚ ᱛᱟᱭᱚᱢ ᱵᱟᱥᱛᱮ ᱦᱤᱡᱩᱜᱼᱟ᱾ ᱤᱧ, "ᱪᱮᱫᱟᱜ ᱮᱢ ᱛᱟᱭᱚᱢ ᱠᱟᱱᱟ?" ᱚᱱᱠᱟᱣᱟᱹᱭᱟᱹᱧ, "ᱪᱮᱫᱟᱜ ᱮᱢ ᱛᱟᱭᱚᱢ ᱮᱱᱟ ᱵᱚᱞᱮ ᱟᱢ ᱠᱚ ᱥᱟᱝᱛᱮ?" ᱟᱫᱚᱭ ᱢᱮᱱᱟ, ᱦᱚᱦᱚᱣᱟᱫᱤᱧ ᱛᱟᱦᱮᱸᱜᱼᱟ ᱢᱚᱱᱚᱡᱽ ᱥᱟᱨ, "ᱪᱮᱫ ᱮ ᱢᱮᱛᱟᱢ ᱠᱟᱱᱟ?" ᱟᱫᱚᱭ ᱢᱮᱱᱟ ᱡᱮ, "ᱢᱤᱛᱟᱹᱧ ᱠᱟᱱᱟ ᱡᱮ ᱟᱨ ᱛᱷᱚᱲᱤ ᱞᱟᱹᱴᱩ ᱧᱚᱜ ᱞᱮᱱ ᱢᱮ, ᱟᱫᱚᱧ ᱫᱚᱦᱚ ᱢᱮᱭᱟ᱾" ᱪᱮᱫᱟᱜ ᱚᱱᱠᱟᱱ ᱠᱟᱛᱷᱟᱭ ᱢᱮᱛᱟᱢᱟ? ᱛᱚᱵᱮ ᱜᱟᱛᱮ ᱠᱚ, ᱟᱵᱚ ᱱᱚᱰᱮ ᱵᱚᱱ ᱟᱸᱡᱚᱢ ᱠᱮᱫᱟ ᱥᱮ ᱱᱚᱣᱟ ᱵᱷᱤᱰᱤᱭᱳ ᱨᱮᱵᱚᱱ ᱧᱮᱞ ᱠᱮᱫᱟ, ᱱᱚᱣᱟ ᱠᱟᱹᱴᱤᱡ ᱢᱟᱨᱟᱝ ᱵᱷᱤᱰᱤᱭᱳ ᱠᱞᱤᱯ ᱨᱮ, ᱡᱟᱦᱟᱸ ᱫᱚ ᱵᱟᱹᱵᱩ ᱴᱩᱰᱩ ᱵᱞᱚᱜᱟᱨ ᱮ ᱪᱟᱞᱟᱣ ᱠᱟᱛᱮ ᱚᱸᱰᱮ ᱨᱤᱭᱮᱞᱤᱴᱤ ᱵᱟᱲᱟᱭ ᱨᱮᱭᱟᱜ ᱮ ᱠᱩᱨᱩᱢᱩᱴᱩ ᱟᱠᱟᱫᱟ ᱟᱨ ᱟᱵᱚ ᱫᱤᱥᱚᱢ ᱨᱮᱱ ᱦᱚᱲ ᱦᱚᱸ ᱩᱱᱤ ᱜᱤᱫᱽᱨᱟᱹᱣᱟᱜ ᱨᱤᱭᱮᱞᱤᱴᱤ ᱵᱟᱰᱟᱭ ᱦᱚᱪᱚ ᱞᱟᱹᱜᱤᱫ ᱮ ᱵᱷᱤᱰᱤᱭᱳᱭ ᱵᱮᱱᱟᱣ ᱟᱹᱜᱩ ᱟᱠᱟᱫᱟ᱾ ᱟᱫᱚ ᱟᱵᱚ ᱵᱚᱱ ᱟᱸᱡᱚᱢ ᱠᱮᱫᱟ ᱟᱡ ᱜᱚᱜᱚᱣᱟᱜ ᱢᱚᱪᱟ ᱠᱷᱚᱱ ᱜᱮ ᱡᱮ ᱢᱮᱱᱛᱮ ᱩᱱᱤ ᱫᱚ ᱥᱠᱩᱞ ᱨᱮ ᱯᱟᱲᱦᱟᱜ ᱠᱟᱱ ᱛᱟᱦᱮᱱᱟ 7 ᱠᱞᱟᱥ ᱨᱮ, ᱟᱨ ᱩᱱᱤᱭᱟᱜ ᱩᱢᱮᱨ ᱫᱚ 13 ᱵᱚᱪᱷᱚᱨ ᱛᱟᱦᱮᱸ ᱠᱟᱱ ᱛᱟᱭᱟ᱾ ᱟᱨ ᱩᱱᱤ 13 ᱵᱚᱪᱷᱚᱨ ᱨᱮᱱ ᱠᱩᱲᱤ ᱜᱤᱫᱽᱨᱟᱹ ᱜᱮ ᱟᱭᱟᱜ ᱥᱠᱩᱞ ᱨᱮᱱ ᱜᱮ ᱢᱤᱫᱴᱮᱱ ᱢᱟᱦᱟᱥᱚᱭ, ᱡᱟᱦᱟᱸᱭ ᱫᱚ ᱢᱚᱱᱳᱡᱽ ᱯᱟᱞ ᱠᱚ ᱢᱮᱛᱟᱭ ᱠᱟᱱ, ᱩᱱᱤ ᱜᱮ ᱩᱱᱤ ᱫᱚᱭ ᱱᱟᱦᱟᱪᱟᱨ ᱠᱮᱫᱮᱭᱟ ᱟᱨ ᱱᱟᱦᱟᱪᱟᱨ ᱠᱟᱛᱮ ᱩᱱᱤ ᱫᱚᱭ ᱜᱚᱡ ᱠᱮᱫᱮᱭᱟ᱾ ᱟᱨ ᱜᱚᱡ ᱥᱩᱢᱩᱝ ᱦᱚᱸ ᱵᱟᱝ, ᱩᱱᱤ ᱫᱚ ᱵᱟᱨ ᱯᱮ ᱠᱩᱴᱨᱟᱹ ᱠᱮᱫᱮᱭᱟᱭ ᱟᱨ ᱵᱚᱥᱛᱟ ᱨᱮ ᱵᱚᱡᱟᱣ ᱠᱟᱛᱮ ᱜᱤᱰᱤ ᱠᱟᱫᱮᱭᱟ ᱠᱮᱱᱮᱞ ᱨᱮ᱾ ᱛᱚᱵᱮ ᱜᱟᱛᱮ ᱠᱚ, ᱱᱚᱣᱟ ᱜᱷᱟᱴᱱᱟ ᱟᱹᱰᱤ ᱫᱟᱨᱫᱽᱱᱟᱠ ᱥᱮ ᱟᱹᱰᱤ ᱵᱮᱵᱟᱹᱲᱤᱡ ᱦᱩᱭ ᱠᱟᱱᱟ ᱟᱵᱚ ᱥᱟᱱᱛᱟᱞ ᱥᱚᱢᱟᱡᱽ ᱠᱚ ᱛᱟᱞᱟᱨᱮ᱾ ᱢᱮᱱᱠᱷᱟᱱ ᱱᱤᱛ ᱦᱟᱹᱵᱤᱡ ᱟᱵᱚ ᱥᱟᱱᱛᱟᱞ ᱫᱚ ᱠᱷᱟᱹᱞᱤ ᱞᱟᱹᱲᱦᱟᱹᱭ ᱡᱷᱟᱜᱽᱲᱟ, ᱫᱷᱚᱨᱚᱢ ᱵᱟᱠᱷᱨᱟ ᱛᱮ ᱮᱯᱮᱨ ᱦᱮᱸᱰᱮᱡ, ᱱᱚᱣᱟ ᱠᱚᱜᱮ ᱟᱵᱚ ᱫᱚᱵᱚᱱ ᱠᱟᱹᱢᱤᱭᱮᱫᱟ, ᱢᱮᱱᱠᱷᱟᱱ ᱟᱵᱚ ᱛᱟᱞᱟᱨᱮ ᱡᱩᱢᱤᱫ ᱫᱚ ᱮᱠᱟᱞ ᱜᱮ ᱵᱟᱹᱱᱩᱜ ᱛᱟᱵᱚᱱᱟ᱾ ᱛᱚᱵᱮ ᱜᱟᱛᱮ ᱠᱚ, ᱟᱵᱚ ᱱᱩᱭ ᱟᱡ ᱜᱚᱜᱚ ᱜᱮ ᱞᱟᱹᱭᱟᱫ ᱵᱚᱱᱟ ᱡᱮ ᱩᱱᱤ ᱠᱩᱲᱤ ᱜᱤᱫᱽᱨᱟᱹ ᱫᱚ ᱴᱤᱭᱩᱥᱚᱱ ᱦᱚᱸᱭ ᱯᱟᱲᱦᱟᱜ ᱠᱟᱱ ᱛᱟᱦᱮᱱᱟ᱾ ᱴᱤᱭᱩᱥᱚᱱ ᱫᱚ ᱢᱤᱫᱴᱮᱱ ᱢᱮᱰᱟᱢ ᱴᱷᱮᱱ ᱮ ᱯᱟᱲᱦᱟᱜ ᱠᱟᱱ ᱛᱟᱦᱮᱱᱟ, ᱚᱱᱟ ᱦᱚᱸ ᱟᱭᱟᱜ ᱢᱚᱪᱟ ᱛᱮᱵᱚᱱ ᱟᱸᱡᱚᱢ ᱠᱮᱫᱟ᱾ ᱡᱟᱵᱠᱤ ᱟᱭᱢᱟ ᱥᱳᱥᱟᱞ ᱢᱤᱰᱤᱭᱟ ᱨᱮ ᱥᱮ ᱟᱭᱢᱟ ᱤᱭᱩᱴᱩᱵᱽ ᱵᱷᱤᱰᱤᱭᱳ ᱠᱚᱨᱮ ᱵᱚᱱ ᱟᱸᱡᱚᱢᱮᱫ ᱠᱟᱱ ᱛᱟᱦᱮᱱᱟ ᱡᱮ ᱢᱮᱱᱛᱮ ᱩᱱᱤ ᱫᱚ ᱩᱱᱤ ᱢᱟᱦᱟᱥᱚᱭ ᱴᱷᱮᱱ ᱜᱮ ᱴᱤᱭᱩᱥᱚᱱ ᱦᱚᱸᱭ ᱯᱟᱲᱦᱟᱜ ᱠᱟᱱ ᱛᱟᱦᱮᱱᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱴᱤᱭᱩᱥᱚᱱ ᱯᱟᱲᱦᱟᱜ ᱤᱡ ᱫᱚ ᱮᱴᱟᱜᱤᱡ ᱮ ᱛᱟᱦᱮᱸ ᱠᱟᱱᱟ ᱟᱨ ᱡᱟᱦᱟᱸᱭ ᱱᱚᱣᱟ ᱠᱟᱹᱢᱤ ᱠᱮᱫ, ᱡᱟᱦᱟᱸᱭᱮ ᱜᱚᱡ ᱠᱮᱫᱮ, ᱩᱱᱤ ᱫᱚ ᱮᱴᱟᱜᱤᱡ ᱢᱟᱦᱟᱥᱚᱭ᱾ ᱴᱤᱭᱩᱥᱚᱱ ᱯᱟᱲᱦᱟᱜ ᱤᱡ ᱫᱚ ᱢᱤᱫᱴᱮᱱ ᱞᱮᱰᱤᱥ ᱮ ᱛᱟᱦᱮᱸ ᱠᱟᱱᱟ ᱟᱨ ᱡᱟᱦᱟᱸᱭ ᱩᱱᱤᱭᱮ ᱜᱚᱡ ᱠᱮᱫᱮ, ᱩᱱᱤ ᱫᱚ ᱢᱤᱫᱴᱮᱱ ᱡᱮᱱᱴᱥ ᱢᱟᱦᱟᱥᱚᱭ ᱢᱚᱱᱳᱡᱽ ᱯᱟᱞ᱾ ᱟᱫᱚ ᱱᱩᱭ ᱢᱤᱫᱴᱮᱱ ᱪᱷᱟᱹᱛᱤᱠ ᱡᱟᱹᱛᱤ, ᱢᱤᱫᱴᱮᱱ ᱫᱤᱠᱩ ᱡᱟᱹᱛ, ᱱᱚᱝᱠᱟ ᱟᱵᱚ ᱟᱹᱫᱤᱵᱟᱹᱥᱤ ᱨᱮᱱ ᱠᱩᱲᱤ ᱜᱤᱫᱽᱨᱟᱹ, ᱢᱤᱫᱴᱮᱱ 13 ᱵᱚᱪᱷᱚᱨ ᱨᱮᱱ ᱠᱩᱲᱤ ᱜᱤᱫᱽᱨᱟᱹᱭ ᱱᱟᱦᱟᱪᱟᱨ ᱠᱟᱛᱮ ᱜᱚᱡ ᱠᱮᱫᱮᱭᱟ ᱟᱨ ᱜᱚᱡ ᱠᱟᱛᱮ ᱠᱩᱴᱨᱟᱹ ᱜᱤᱰᱤ ᱠᱟᱫᱮᱭᱟ᱾ ᱟᱫᱚ ᱱᱚᱣᱟ ᱫᱚ ᱟᱹᱰᱤ ᱵᱟᱹᱲᱤᱡ ᱦᱩᱭ ᱟᱠᱟᱱᱟ ᱟᱨ ᱟᱹᱰᱤ ᱫᱚᱨᱫᱽᱱᱟᱠ ᱟᱵᱚ ᱥᱟᱱᱛᱟᱞ ᱥᱚᱢᱟᱡᱽ ᱠᱚ ᱛᱟᱞᱟᱨᱮ ᱦᱩᱭ ᱟᱠᱟᱱᱟ᱾ ᱟᱫᱚ ᱧᱮᱞ ᱟᱵᱚᱱ ᱱᱚᱰᱮ ᱩᱱᱤ ᱜᱤᱫᱽᱨᱟᱹᱣᱟᱜ ᱩᱱᱤ ᱥᱟᱞᱟᱜ ᱪᱮᱫ ᱥᱟᱹᱜᱟᱹᱭ ᱛᱟᱦᱮᱸ ᱞᱮᱱ ᱛᱟᱭᱟ ᱥᱮ ᱪᱮᱫ, ᱚᱸᱰᱮ ᱜᱮᱵᱚᱱ ᱟᱸᱡᱚᱢ ᱠᱮᱫᱟ᱾ ᱩᱱᱤ ᱟᱡ ᱜᱚᱜᱚ ᱜᱮᱭ ᱞᱟᱹᱭ ᱠᱮᱫᱟ ᱡᱮ ᱠᱟᱹᱵᱷᱤ ᱠᱟᱹᱵᱷᱤ ᱩᱱᱤ ᱫᱚ ᱪᱮᱫ ᱠᱚ ᱢᱮᱱᱟ, ᱥᱠᱩᱞ ᱠᱷᱚᱡ ᱦᱤᱡᱩᱜ ᱚᱠᱛᱚ ᱨᱮᱦᱚᱸᱭ ᱛᱟᱭᱱᱚᱢᱚᱜ ᱠᱟᱱ ᱛᱟᱦᱮᱱᱟ᱾ ᱟᱡ ᱨᱮᱱ ᱥᱚᱸᱜᱮ ᱠᱚᱫᱚ ᱞᱟᱦᱟᱣᱟᱜ ᱵᱟᱥ ᱛᱮᱠᱚ ᱦᱤᱡᱩᱜᱼᱟ ᱟᱨ ᱩᱱᱤ ᱫᱚ ᱛᱟᱭᱱᱚᱢᱟᱜ ᱵᱟᱥ ᱛᱮ ᱦᱤᱡᱩᱜ ᱠᱟᱱ ᱛᱟᱦᱮᱱᱟ᱾ ᱟᱫᱚ ᱩᱱᱤ ᱢᱤᱫ ᱫᱤᱱ ᱠᱚ ᱠᱩᱞᱤ ᱞᱮᱫᱮᱭᱟ, ᱠᱩᱞᱤ ᱠᱮᱫᱮ ᱠᱷᱟᱡ ᱠᱚ, ᱩᱱᱤ ᱞᱟᱹᱭ ᱠᱮᱫᱟ, "ᱤᱧ ᱫᱚ ᱢᱚᱱᱳᱡᱽ ᱥᱟᱨᱮ ᱦᱚᱦᱚ ᱟᱹᱫᱤᱧ ᱛᱟᱦᱮᱱᱟ᱾" ᱟᱫᱚ ᱱᱚᱰᱮ ᱵᱟᱰᱟᱭ ᱧᱟᱢᱚᱜ ᱠᱟᱱ ᱜᱮᱭᱟ ᱡᱮ ᱩᱱᱤ ᱢᱟᱦᱟᱥᱚᱭ ᱫᱚ ᱩᱱᱤ ᱥᱟᱞᱟᱜ ᱞᱟᱦᱟ ᱠᱷᱚᱱ ᱜᱮ ᱠᱩᱨᱩᱢᱩᱴᱩᱭᱮᱫ ᱛᱟᱦᱮᱱᱟᱭ ᱩᱱᱤ ᱥᱟᱹᱜᱟᱹᱭ ᱫᱚᱦᱚᱭ ᱨᱮᱭᱟᱜ᱾ ᱟᱨ ᱱᱩᱭ ᱜᱤᱫᱽᱨᱟᱹ ᱱᱚᱣᱟ ᱦᱚᱸᱭ ᱞᱟᱹᱭ ᱠᱮᱫᱟ ᱡᱮ, "ᱟᱢ ᱦᱟᱨᱟ ᱵᱩᱨᱩ ᱞᱮᱱ ᱢᱮ, ᱤᱧ ᱟᱢ ᱫᱚᱧ ᱵᱟᱯᱞᱟ ᱢᱮᱭᱟ ᱱᱟᱦᱟᱜ᱾" ᱟᱫᱚ ᱧᱮᱞᱟᱵᱚᱱ, ᱟᱵᱚ ᱜᱤᱫᱽᱨᱟᱹ ᱠᱚ ᱥᱠᱩᱞ ᱛᱮᱵᱚᱱ ᱠᱳᱞ ᱠᱟᱠᱚ ᱠᱟᱱᱟ ᱚᱞᱚᱜ ᱯᱟᱲᱦᱟᱜ ᱥᱮ ᱥᱤᱠᱪᱷᱟ ᱦᱟᱛᱟᱣ ᱞᱟᱹᱜᱤᱫ ᱛᱮ, ᱢᱮᱱᱠᱷᱟᱱ ᱱᱚᱰᱮ ᱫᱚ ᱱᱚᱜᱼᱚᱭ ᱱᱚᱝᱠᱟ ᱵᱮᱵᱟᱹᱲᱤᱡ ᱦᱩᱭᱩᱜ ᱠᱟᱱᱟ᱾ ᱟᱫᱚ ᱜᱟᱛᱮ ᱠᱚ, ᱟᱯᱮ ᱦᱚᱸ ᱦᱩᱫᱤᱥ ᱛᱟᱵᱚᱱ ᱯᱮ, ᱡᱩᱫᱤ ᱥᱤᱠᱪᱷᱟ ᱨᱮᱭᱟᱜ ᱢᱚᱱᱫᱤᱨ ᱨᱮ ᱱᱚᱝᱠᱟ ᱱᱚᱝᱠᱟ ᱜᱷᱚᱴᱱᱟ ᱥᱮ ᱡᱟᱦᱟᱸᱭ ᱥᱤᱠᱪᱷᱟ ᱮᱢᱚᱜ ᱢᱟᱪᱮᱫ ᱠᱚ ᱱᱚᱝᱠᱟ ᱠᱚ ᱠᱟᱹᱢᱤᱭᱟ, ᱛᱚᱵᱮ ᱟᱵᱚ ᱚᱠᱚᱭ ᱨᱮ ᱯᱟᱹᱛᱭᱟᱹᱣ ᱵᱚᱱ ᱫᱚᱦᱚᱭᱟ? ᱟᱫᱚ ᱚᱱᱟ ᱤᱭᱟᱹᱛᱮ ᱱᱤᱭᱟᱹ ᱡᱩᱜᱽ ᱨᱮᱫᱚ ᱯᱟᱹᱛᱭᱟᱹᱣ ᱫᱚ ᱚᱠᱚᱭ ᱨᱮᱦᱚᱸ ᱵᱟᱹᱱᱩᱜ ᱟᱱᱟᱝ᱾ ᱮᱠᱮᱱ ᱥᱟᱭᱛᱟᱱ ᱞᱮᱠᱟᱱ ᱢᱟᱹᱱᱢᱤ ᱠᱚ ᱵᱮᱱᱟᱣ ᱪᱟᱵᱟᱣ ᱟᱠᱟᱱᱟ᱾ ᱟᱫᱚ ᱩᱱᱠᱩ ᱢᱟᱹᱱᱢᱤ ᱡᱟᱦᱟᱸᱭ ᱥᱟᱭᱛᱟᱱᱤᱭᱟᱛ ᱠᱚ ᱠᱟᱹᱢᱤᱭᱮᱫ, ᱥᱮ ᱱᱤᱛᱚᱜ ᱱᱩᱭ ᱡᱟᱦᱟᱸᱭ ᱱᱚᱝᱠᱟᱭ ᱠᱟᱹᱢᱤ ᱟᱠᱟᱫ, ᱱᱩᱭ ᱫᱚ ᱠᱟᱹᱲᱤ ᱥᱮ ᱠᱟᱹᱲᱤ ᱥᱟᱡᱟ ᱧᱟᱢ ᱪᱟᱹᱦᱤ ᱠᱟᱱᱟ᱾ ᱟᱨ ᱠᱟᱹᱲᱤ ᱥᱟᱡᱟ ᱫᱚ ᱱᱚᱣᱟ ᱜᱮ, ᱱᱩᱭ ᱯᱷᱟᱸᱥᱤ ᱥᱟᱡᱟ ᱧᱟᱢ ᱡᱟᱹᱨᱩᱲ ᱠᱟᱱ ᱛᱟᱭᱟ᱾ ᱟᱨ ᱡᱩᱫᱤ ᱥᱚᱨᱠᱟᱨ ᱯᱷᱟᱸᱥᱤ ᱥᱟᱡᱟ ᱵᱟᱭ ᱮᱢᱟᱭ ᱠᱟᱱ ᱠᱷᱟᱡ, ᱤᱧ ᱫᱚ ᱮᱠᱟᱞ ᱱᱚᱣᱟ ᱜᱤᱧ ᱢᱮᱱ ᱛᱟᱵᱚᱱᱟ ᱡᱮ ᱟᱵᱚ ᱯᱩᱨᱟᱹ ᱵᱷᱟᱨᱚᱛ ᱵᱚᱨᱥ ᱨᱮᱱ ᱟᱹᱫᱤᱵᱟᱹᱥᱤ ᱥᱟᱱᱛᱟᱞ ᱵᱚᱭᱦᱟ ᱢᱤᱥᱨᱟ ᱠᱚ ᱡᱩᱢᱤᱫ ᱠᱟᱛᱮ ᱩᱱᱤ ᱥᱮᱱ ᱠᱟᱛᱮ ᱟᱵᱚ ᱜᱮ ᱩᱱᱤ ᱫᱚ ᱥᱟᱹᱡᱟᱹᱭ ᱵᱚᱱ ᱮᱢᱟᱭ ᱠᱷᱟᱡ ᱥᱟᱱᱟᱢ ᱠᱷᱚᱱᱟᱝ ᱵᱷᱟᱞᱮ ᱠᱚᱜᱼᱟ ᱦᱩᱱᱟᱝ᱾ ᱢᱮᱱᱠᱷᱟᱱ ᱟᱵᱚ ᱛᱟᱞᱟᱨᱮ ᱱᱤᱛᱚᱜ ᱡᱩᱢᱤᱫ ᱜᱮ ᱵᱟᱹᱱᱩᱜ ᱛᱟᱵᱚᱱᱟ᱾ ᱟᱵᱚ ᱱᱚᱝᱠᱟᱱ ᱦᱩᱰᱤᱧ ᱦᱩᱰᱤᱧ ᱜᱷᱟᱨᱚᱸᱡᱽ ᱨᱮᱱ ᱦᱚᱲᱟᱜ ᱱᱚᱝᱠᱟ ᱜᱷᱚᱴᱚᱱᱟ ᱜᱷᱟᱴᱟᱜ ᱠᱷᱟᱡ ᱫᱚ ᱟᱵᱚ ᱩᱱᱠᱩ ᱵᱟᱵᱚᱱ ᱜᱚᱲᱚ ᱟᱠᱚᱣᱟ᱾ ᱟᱫᱚ ᱱᱚᱣᱟᱛᱮ ᱟᱵᱚᱣᱟᱜ ᱵᱟᱰᱟᱭ ᱧᱟᱢᱚᱜ ᱠᱟᱱᱟ ᱪᱮ ᱟᱵᱚ ᱫᱚ ᱟᱵᱚᱣᱟᱜ ᱥᱟᱱᱛᱟᱞ ᱥᱚᱢᱟᱡᱽ ᱫᱚ ᱟᱵᱚ ᱟᱵᱚ ᱛᱮᱜᱮ ᱵᱚᱱ ᱵᱚᱫᱚᱞ ᱪᱟᱵᱟᱣ ᱠᱟᱫᱟ᱾ ᱱᱤᱛᱚᱜ ᱱᱚᱜᱼᱚᱭ ᱱᱚᱝᱠᱟ, ᱱᱚᱣᱟ ᱢᱤᱫᱴᱮᱱ ᱡᱟᱭᱜᱟ ᱨᱮᱭᱟᱜ ᱫᱚ ᱵᱟᱝ ᱠᱟᱱᱟ, ᱟᱹᱰᱤ ᱜᱟᱱ ᱡᱟᱭᱜᱟ ᱨᱮ ᱱᱚᱣᱟ ᱵᱷᱟᱨᱚᱛ ᱫᱤᱥᱚᱢ ᱨᱮ ᱟᱵᱚ ᱥᱟᱱᱛᱟᱞ ᱠᱚ ᱛᱟᱞᱟᱛᱮ ᱱᱟᱦᱟᱪᱟᱨ ᱦᱩᱭᱩᱜ ᱠᱟᱱᱟ᱾ ᱟᱫᱚ ᱱᱩᱱ ᱜᱷᱟᱹᱲᱤᱡ ᱜᱮ ᱟᱹᱜᱤᱞ ᱦᱟᱯᱲᱟᱢ ᱠᱚᱣᱟᱜ ᱠᱟᱛᱷᱟ ᱠᱚᱦᱚᱸ ᱫᱤᱥᱟᱹᱜᱼᱟ᱾ ᱪᱮᱫᱟᱜ ᱥᱮ ᱟᱵᱚᱨᱮᱱ ᱟᱹᱜᱤᱞ ᱦᱟᱯᱲᱟᱢ ᱠᱚᱫᱚ ᱱᱚᱜᱼᱚᱭ ᱱᱚᱝᱠᱟ ᱱᱟᱦᱟᱪᱟᱨ ᱠᱚ ᱵᱟᱠᱚ ᱧᱮᱞ ᱥᱟᱦᱟᱣᱮᱫ ᱠᱟᱱ ᱛᱟᱦᱮᱱᱟ, ᱚᱱᱟ ᱤᱭᱟᱹ ᱛᱮᱜᱮ ᱩᱱᱠᱩ ᱫᱚ ᱡᱟᱦᱟᱸ ᱴᱷᱮᱡ ᱜᱮ ᱛᱷᱚᱲᱟ ᱜᱟᱱ ᱢᱩᱥᱠᱤᱞ ᱧᱚᱜ ᱠᱚ ᱵᱩᱡᱷᱟᱹᱣᱮᱫ ᱛᱟᱦᱮᱱᱟ, ᱚᱱᱟ ᱡᱟᱭᱜᱟ ᱫᱚ ᱤᱠᱟᱹ ᱠᱟᱛᱮ ᱮᱴᱟᱜ ᱡᱟᱭᱜᱟ ᱛᱮᱠᱚ ᱧᱤᱨ ᱡᱚᱝ ᱠᱟᱱ ᱛᱟᱦᱮᱱᱟ᱾ ᱢᱮᱱᱠᱷᱟᱱ ᱱᱤᱛᱚᱜ ᱟᱵᱚ ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ ᱟᱹᱫᱤᱵᱟᱹᱥᱤ ᱥᱟᱱᱛᱟᱞ ᱠᱚᱵᱚᱱ ᱰᱷᱮᱨ ᱟᱠᱟᱱᱟ᱾ ᱟᱵᱚ ᱵᱚᱱ ᱢᱮᱱᱟ, ᱡᱩᱢᱤᱫ ᱠᱟᱛᱮ ᱡᱩᱫᱤ ᱵᱚᱱ ᱞᱟᱹᱲᱦᱟᱹᱭ ᱠᱚᱜᱼᱟ ᱱᱚᱝᱠᱟ ᱱᱟᱦᱟᱪᱟᱨ ᱠᱚ ᱦᱚᱲ ᱠᱚ ᱛᱟᱞᱟᱛᱮ, ᱛᱚᱵᱮ ᱟᱵᱚ ᱫᱚ ᱠᱷᱟᱹᱴᱤ ᱜᱮᱵᱚᱱ ᱡᱤᱛᱠᱟᱹᱨᱚᱜᱼᱟ᱾ ᱢᱮᱱᱠᱷᱟᱱ ᱟᱵᱚ ᱱᱚᱝᱠᱟ ᱵᱟᱵᱚᱱ ᱠᱟᱹᱢᱤᱭᱮᱫ ᱠᱟᱱᱟ᱾ ᱟᱵᱚᱨᱮᱱ ᱛᱤᱱᱟᱹᱜ ᱱᱮᱛᱟ ᱠᱚ ᱢᱮᱱᱟᱜ ᱠᱚᱣᱟ, ᱯᱨᱚᱛᱤᱱᱤᱫᱷᱤ ᱠᱚ ᱢᱮᱱᱟᱜ ᱠᱚᱣᱟ, ᱩᱱᱠᱩ ᱠᱚᱦᱚᱸ ᱟᱠᱚᱣᱟᱜ ᱠᱟᱹᱢᱤ ᱨᱮ ᱵᱤᱡᱤ ᱜᱮᱠᱚ ᱛᱟᱦᱮᱱ ᱠᱟᱱᱟ, ᱢᱮᱱᱠᱷᱟᱱ ᱦᱚᱲ ᱡᱩᱢᱤᱫ ᱠᱚ ᱨᱮᱭᱟᱜ ᱫᱚ ᱵᱟᱝ ᱠᱚ ᱠᱟᱹᱢᱤᱭᱟ᱾ ᱮᱠᱮᱱ ᱦᱚᱲ ᱡᱩᱢᱤᱫ ᱠᱚ ᱨᱮᱭᱟᱜ ᱫᱚ ᱩᱱᱠᱩ ᱫᱚ ᱢᱤᱫ ᱥᱚᱢᱚᱭ ᱜᱮ ᱠᱚ ᱠᱟᱹᱢᱤ ᱛᱟᱦᱮᱱᱟ, ᱡᱟᱦᱟᱸ ᱫᱚ ᱤᱞᱮᱠᱥᱚᱱ ᱥᱮ ᱪᱩᱱᱟᱣ ᱚᱠᱛᱮ ᱦᱤᱡᱩᱜ ᱩᱱ ᱨᱮᱜᱮ᱾ ᱟᱫᱚ ᱱᱚᱜᱼᱚᱭ ᱟᱯᱮ ᱦᱩᱫᱤᱥ ᱛᱟᱵᱚᱱ ᱯᱮ ᱜᱟᱛᱮ ᱠᱚ, ᱵᱚᱭᱦᱟ ᱠᱚ, ᱢᱤᱥᱨᱟ ᱠᱚ, ᱟᱵᱚ ᱟᱹᱫᱤᱵᱟᱹᱥᱤ ᱥᱟᱱᱛᱟᱞ ᱵᱚᱭᱦᱟ ᱠᱚ, ᱥᱟᱱᱟᱢ ᱠᱚ ᱟᱵᱚ ᱡᱩᱢᱤᱫᱚᱜ ᱨᱮᱭᱟᱜ ᱵᱚᱱ ᱠᱩᱨᱩᱢᱩᱴᱩᱭ ᱢᱟ᱾ ᱟᱞᱚ ᱵᱚᱱ ᱛᱟᱯᱟᱢ ᱡᱷᱚᱜᱽᱲᱟᱜ ᱢᱟ ᱫᱷᱚᱨᱚᱢ ᱵᱟᱠᱷᱨᱟ ᱛᱮ, ᱟᱞᱚ ᱵᱚᱱ ᱛᱟᱯᱟᱢ ᱡᱷᱟᱜᱽᱲᱟᱜ ᱢᱟ ᱮᱴᱟᱜ ᱟᱹᱣᱲᱤᱭᱟᱜ ᱠᱟᱨᱚᱱ ᱛᱮ᱾ ᱟᱫᱚ ᱫᱮᱞᱟ ᱵᱚᱱ ᱟᱵᱚ ᱥᱟᱱᱟᱢ ᱥᱟᱱᱛᱟᱞ ᱵᱚᱭᱦᱟ ᱠᱚ ᱢᱤᱫ ᱡᱩᱢᱤᱫ ᱠᱟᱛᱮ ᱱᱚᱝᱠᱟᱱᱟᱜ ᱜᱷᱟᱴᱱᱟ ᱡᱟᱦᱟᱸᱭ ᱟᱧᱡᱟᱢ ᱠᱚ ᱮᱢᱮᱫ ᱠᱟᱱ, ᱩᱱᱠᱩ ᱫᱚ ᱠᱟᱹᱲᱤ ᱥᱮ ᱠᱟᱹᱲᱤ ᱥᱟᱡᱟ ᱵᱚᱱ ᱮᱢᱟ ᱠᱚ ᱢᱟ᱾ ᱟᱨ ᱵᱚᱱ ᱮᱢ ᱦᱚᱪᱚ ᱟᱠᱚ ᱢᱟ᱾ ᱛᱚᱵᱮ ᱟᱹᱱᱤᱡ ᱜᱮ ᱟᱵᱚ ᱥᱟᱱᱛᱟᱞ ᱥᱚᱢᱟᱡᱽ ᱨᱮ ᱥᱟᱱᱛᱤ ᱟᱨ ᱥᱩᱞᱩᱠ ᱛᱮᱵᱚᱱ ᱛᱟᱦᱮᱸ ᱫᱟᱲᱮᱭᱟᱜᱼᱟ᱾ ᱟᱨ ᱵᱟᱝᱠᱷᱟᱱ ᱟᱵᱚ ᱦᱤᱡᱩᱜ ᱠᱟᱱ ᱫᱤᱱ ᱨᱮ ᱟᱨᱦᱚᱸ ᱱᱚᱣᱟ ᱠᱷᱚᱡ ᱟᱹᱰᱤ ᱵᱮᱵᱟᱹᱲᱤᱡ ᱦᱩᱭᱩᱜᱼᱟ ᱟᱵᱚ ᱛᱟᱞᱟᱨᱮ᱾ ᱟᱨ ᱟᱵᱚ ᱫᱚ ᱪᱤᱞᱤ ᱦᱚᱸ ᱵᱟᱠᱚ ᱞᱮᱠᱷᱟ ᱵᱚᱱᱟ᱾ ᱩᱱᱠᱩ ᱵᱤᱨ ᱨᱮᱱ ᱥᱟᱠᱟᱢ ᱯᱟᱛᱲᱟ ᱞᱮᱠᱟ, ᱵᱤᱨ ᱨᱮᱭᱟᱜ ᱥᱟᱠᱟᱢ ᱯᱟᱛᱲᱟ ᱞᱮᱠᱟ ᱥᱮ ᱫᱟᱨᱮ ᱱᱟᱹᱲᱤ ᱞᱮᱠᱟ ᱠᱚ ᱵᱩᱡᱷᱟᱹᱣ ᱵᱚᱱᱟ᱾ ᱡᱟᱦᱟᱸ ᱛᱤᱱ ᱨᱮᱜᱮ ᱢᱟᱜ ᱥᱟᱯᱷᱟ, ᱦᱮᱞᱮᱡ ᱥᱟᱯᱷᱟ ᱜᱚᱫ ᱠᱟᱵᱚᱱᱟ ᱠᱚ᱾ ᱟᱫᱚ ᱚᱱᱟ ᱤᱭᱟᱹᱛᱮ ᱥᱟᱱᱟᱢ ᱥᱟᱱᱛᱟᱞ ᱵᱚᱭᱦᱟ ᱥᱮ ᱟᱹᱫᱤᱵᱟᱹᱥᱤ ᱵᱚᱭᱦᱟ ᱴᱷᱮᱡ ᱤᱧᱟᱹᱜ ᱱᱮᱦᱚᱨ ᱡᱚᱦᱟᱨ ᱢᱮᱱᱟᱜ ᱛᱤᱧᱟᱹ ᱡᱮ ᱢᱮᱱᱛᱮ ᱥᱟᱱᱟᱢ ᱦᱚᱲ ᱡᱩᱢᱤᱫᱚᱜ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱟᱵᱚ ᱵᱚᱱ ᱡᱩᱢᱤᱫ ᱞᱮᱱᱠᱷᱟᱱ ᱜᱮ ᱟᱵᱚ ᱛᱟᱞᱟᱛᱮ ᱡᱟᱦᱟᱱᱟᱜ ᱱᱚᱝᱠᱟ ᱜᱷᱚᱴᱚᱱᱟ ᱛᱤᱱ ᱨᱮᱦᱚᱸ ᱵᱟᱝ ᱦᱮᱡ ᱫᱟᱲᱮᱭᱟᱜᱼᱟ᱾ ᱮᱱᱛᱮ ᱟᱵᱚ ᱡᱩᱢᱤᱫ ᱵᱚᱱ ᱛᱟᱦᱮᱱ ᱠᱷᱟᱡ ᱞᱟᱹᱲᱦᱟᱹᱭ ᱨᱮᱵᱚᱱ ᱫᱟᱲᱮᱜᱼᱟ᱾ ᱟᱨ ᱡᱟᱦᱟᱸᱭ ᱵᱮᱵᱟᱹᱲᱤᱡ ᱮ ᱠᱟᱹᱢᱤᱭᱮᱫᱟ ᱱᱚᱝᱠᱟ, ᱩᱱᱤ ᱦᱚᱲ ᱵᱚᱱ ᱥᱟᱡᱟ ᱵᱚᱱ ᱮᱢ ᱦᱚᱪᱚ ᱫᱟᱲᱮᱭᱟᱭᱟ ᱥᱮ ᱟᱵᱚ ᱛᱮᱦᱚᱸ ᱠᱷᱩᱫ ᱥᱟᱡᱟ ᱵᱚᱱ ᱮᱢ ᱫᱟᱲᱮᱭᱟᱠᱚᱣᱟ᱾ ᱛᱚᱵᱮ ᱜᱟᱛᱮ ᱠᱚ, ᱱᱤᱛᱚᱜ ᱟᱵᱚ ᱵᱚᱱ ᱟᱸᱡᱚᱢ ᱠᱮᱫᱟ ᱱᱚᱣᱟ ᱜᱷᱚᱴᱚᱱᱟ, ᱟᱹᱰᱤ ᱵᱮᱵᱟᱹᱲᱤᱡ ᱜᱷᱚᱴᱚᱱᱟ ᱠᱟᱱᱟ ᱱᱚᱣᱟ ᱵᱤᱨᱵᱷᱩᱢ ᱡᱮᱞᱟ ᱨᱮᱭᱟᱜ ᱵᱟᱨᱚᱢᱟᱹᱥᱤᱭᱟᱹ ᱟᱛᱳ ᱨᱮᱭᱟᱜ ᱫᱚ᱾ ᱟᱨ ᱱᱩᱭ ᱟᱵᱚ ᱡᱟᱦᱟᱸᱭ ᱫᱚ ᱵᱟᱦᱟ ᱠᱤᱥᱠᱩ, ᱱᱩᱭ ᱦᱩᱰᱤᱧ ᱦᱩᱰᱤᱧ ᱜᱤᱫᱽᱨᱟᱹ 7 ᱠᱞᱟᱥ ᱨᱮ ᱚᱞᱚᱜ ᱠᱟᱱ ᱛᱟᱦᱮᱱ, ᱱᱤᱛᱚᱜ ᱫᱚ ᱱᱚᱣᱟ ᱜᱮ ᱠᱩᱨᱩᱢᱩᱴᱩᱭ ᱦᱩᱭᱩᱜᱼᱟ ᱡᱮ ᱱᱩᱭ ᱱᱮᱭᱟᱭᱮ ᱧᱟᱢ ᱢᱟ, ᱱᱩᱭ ᱩᱱᱤ ᱡᱟᱦᱟᱸᱭ ᱵᱟᱹᱲᱤᱡ ᱮ ᱠᱟᱹᱢᱤ ᱟᱠᱟᱫ ᱩᱱᱤ ᱫᱚ ᱥᱟᱡᱟᱭ ᱧᱟᱢ ᱢᱟ᱾ ᱟᱨ ᱵᱟᱝᱠᱷᱟᱱ ᱱᱚᱝᱠᱟ ᱦᱩᱭᱩᱜᱼᱟ ᱱᱟᱦᱟᱜ, ᱟᱵᱚ ᱡᱩᱫᱤ ᱡᱩᱢᱤᱫ ᱠᱟᱛᱮ ᱵᱟᱵᱚᱱ ᱪᱮᱫ ᱦᱚᱸᱵᱚᱱ ᱪᱤᱠᱟᱹᱭᱟ, ᱛᱚᱵᱮ ᱠᱷᱟᱹᱴᱤ ᱜᱮ ᱩᱱᱤ ᱡᱟᱦᱟᱸᱭ ᱱᱟᱦᱟᱪᱟᱨ ᱠᱟᱛᱮ ᱜᱚᱡ ᱜᱤᱰᱤ ᱟᱠᱟᱫᱮ, ᱩᱱᱤ ᱫᱚ ᱡᱮᱞ ᱠᱷᱚᱱᱮ ᱵᱮᱞ ᱠᱟᱛᱮ ᱩᱰᱩᱠᱚᱜᱼᱟ᱾ ᱟᱨ ᱢᱤᱫ ᱫᱤᱱ ᱱᱚᱝᱠᱟ ᱦᱚᱸᱠᱚ ᱠᱩᱨᱩᱢᱩᱴᱩᱭᱟ, ᱵᱟᱹᱭ ᱵᱟᱹᱭ ᱛᱮ ᱩᱱᱠᱤᱱ ᱜᱚᱜᱚ ᱵᱟᱵᱟ ᱠᱚ ᱵᱷᱩᱞᱟᱹᱣ ᱠᱤᱱᱟᱹ ᱟᱨ ᱱᱚᱣᱟ ᱠᱮᱥ ᱜᱮᱠᱚ ᱨᱟᱯᱷᱟ ᱫᱟᱯᱷᱟ ᱜᱚᱫ ᱠᱟᱜᱼᱟ ᱱᱟᱦᱟᱜ᱾ ᱟᱨ ᱟᱭᱢᱟ ᱡᱟᱭᱜᱟ ᱨᱮ ᱱᱚᱝᱠᱟ ᱧᱮᱞ ᱠᱟᱱᱟ, ᱨᱟᱸᱜᱟᱣ ᱵᱷᱳᱨ ᱠᱤᱪᱷᱩ ᱫᱤᱱ ᱱᱚᱝᱠᱟ ᱠᱚ ᱨᱚᱲ ᱵᱟᱲᱟᱭᱟ, ᱢᱮᱱᱠᱷᱟᱱ ᱠᱤᱪᱷᱩ ᱫᱤᱱ ᱦᱩᱭ ᱞᱮᱱ ᱠᱷᱟᱡ ᱜᱮ, 6 ᱢᱟᱹᱦᱱᱟᱹ ᱦᱩᱭ ᱞᱮᱱ ᱠᱷᱟᱱ ᱜᱮ ᱩᱱᱤ ᱫᱚ ᱨᱟᱯᱷᱟ ᱫᱟᱯᱷᱟ ᱦᱩᱭᱩᱜ ᱠᱟᱱᱟ᱾ ᱟᱫᱚ ᱱᱚᱣᱟ ᱡᱩᱫᱤ ᱟᱵᱚᱣᱟᱜ ᱡᱳᱥ ᱡᱩᱱᱩᱱ ᱛᱟᱦᱮᱱᱟ, ᱛᱚᱵᱮ ᱩᱱᱤ ᱥᱟᱡᱟ ᱵᱚᱱ ᱮᱢ ᱦᱚᱪᱚ ᱫᱟᱲᱮᱭᱟᱭᱟ᱾ ᱡᱩᱢᱤᱫ ᱠᱟᱛᱮ ᱵᱚᱱ ᱚᱸᱰᱮ ᱵᱚᱱ ᱟᱱᱫᱳᱞᱚᱱᱟ, ᱛᱚᱵᱮ ᱜᱮ ᱱᱚᱣᱟ ᱠᱚᱫᱚ ᱥᱚᱢᱵᱷᱚᱵ ᱢᱮᱱᱟᱜᱼᱟ ᱵᱚᱭᱦᱟ ᱠᱚ᱾ ᱟᱨ ᱵᱟᱝᱠᱷᱟᱱ ᱫᱚ ᱤᱧ ᱠᱷᱟᱹᱴᱤᱧ ᱞᱟᱹᱭᱮᱫ ᱛᱟᱵᱚᱱᱟ ᱡᱮ ᱩᱱᱤ ᱫᱚ ᱟᱨᱦᱚᱸ ᱵᱮᱤᱡᱽᱡᱚᱛ ᱵᱟᱹᱨᱤ ᱠᱟᱛᱮ ᱩᱱᱤᱭᱟᱜ ᱥᱟᱱᱟᱢ ᱠᱮᱥ ᱠᱚ ᱪᱟᱵᱟ ᱩᱛᱟᱹᱨᱚᱜ ᱛᱟᱭᱟ᱾ ᱪᱮᱫᱟᱜ ᱥᱮ ᱱᱤᱛᱚᱜ ᱠᱷᱟᱹᱞᱤ ᱩᱱᱤ ᱯᱩᱞᱤᱥ ᱠᱚ ᱞᱟᱹᱭ ᱦᱚᱪᱚ ᱟᱠᱟᱫᱮᱭᱟ ᱵᱟᱝᱢᱟ ᱤᱧᱤᱧ ᱠᱟᱹᱢᱤ ᱟᱠᱟᱫᱟ, ᱢᱮᱱᱠᱷᱟᱱ ᱱᱚᱝᱠᱟᱱ ᱴᱷᱳᱥ ᱥᱟᱹᱵᱩᱛ ᱚᱠᱚᱭ ᱴᱷᱮᱱ ᱦᱚᱸ ᱵᱟᱹᱱᱩᱜ ᱟᱱᱟᱝ ᱡᱮ ᱢᱮᱱᱛᱮ ᱩᱱᱤ ᱥᱟᱡᱟ ᱠᱚ ᱮᱢ ᱦᱚᱪᱚ ᱫᱟᱲᱮᱭᱟᱭᱟ᱾ ᱟᱫᱚ ᱠᱟᱹᱱᱩᱱ ᱫᱚ ᱟᱱᱫᱷᱟ ᱜᱮᱭᱟ, ᱠᱟᱹᱱᱩᱱ ᱟᱱᱫᱷᱟ ᱜᱮᱭᱟ, ᱚᱱᱟᱛᱮ ᱩᱱᱤ ᱥᱟᱪ ᱠᱚ ᱡᱷᱩᱴ, ᱡᱷᱩᱴ ᱠᱚ ᱥᱟᱪ ᱮ ᱵᱮᱱᱟᱣ ᱫᱟᱲᱮᱭᱟᱜᱼᱟ᱾ ᱟᱫᱚ ᱱᱩᱭᱟᱜ ᱱᱚᱣᱟ ᱡᱚ ᱯᱩᱞᱤᱥ ᱠᱚ ᱦᱮᱡ ᱦᱚᱪᱚ ᱠᱟᱫᱮᱭᱟ, ᱚᱱᱟ ᱫᱚ ᱡᱟᱦᱟᱱ ᱵᱟᱹᱲᱤᱡ ᱥᱟᱹᱵᱩᱛ ᱫᱚ ᱵᱟᱝ ᱠᱟᱱᱟ᱾ ᱟᱫᱚ ᱚᱱᱟ ᱤᱭᱟᱹᱛᱮ ᱡᱩᱫᱤ ᱟᱵᱚ ᱩᱱᱤ ᱥᱟᱡᱟᱭ ᱦᱚᱪᱚ ᱵᱚᱱ ᱢᱮᱱᱮᱫ ᱠᱷᱟᱡ, ᱯᱩᱨᱟᱹ ᱵᱷᱟᱨᱚᱛ ᱫᱤᱥᱚᱢ ᱨᱮᱱ ᱥᱟᱱᱛᱟᱞ ᱟᱹᱫᱤᱵᱟᱹᱥᱤ ᱠᱚ ᱡᱩᱢᱤᱫ ᱠᱟᱛᱮ ᱟᱱᱫᱳᱞᱚᱱ ᱵᱚᱱ ᱮᱦᱚᱵ ᱢᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ᱾ ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱜᱟᱞᱢᱟᱨᱟᱜᱼᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾